ᱱᱤᱛᱚᱜ ᱦᱟᱱᱛᱮ ᱠᱷᱚᱡ, ᱧᱮᱞ ᱫᱟᱲᱮᱭᱟᱜ ᱠᱟᱱᱟ ᱯᱮ᱾ ᱡᱚᱦᱟᱨ ᱜᱮ ᱥᱟᱱᱟᱢ ᱠᱚ, ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱟᱯᱮ ᱴᱷᱮᱱ ᱱᱟᱣᱟ ᱵᱞᱚᱜ ᱱᱤᱭᱮ ᱛᱮᱞᱤᱧ ᱦᱮᱡ ᱥᱮᱴᱮᱨ ᱮᱱᱟ᱾ ᱛᱚ ᱛᱮᱦᱮᱧᱟᱜ ᱵᱞᱚᱜ ᱪᱮᱫ ᱠᱟᱱᱟ, ᱪᱚᱞᱚ ᱵᱚᱱ ᱮᱛᱚᱦᱚᱵ ᱠᱟᱜ ᱞᱮᱜᱮ᱾ ᱟᱨ ᱯᱮ ᱧᱮᱞᱮᱫ ᱞᱤᱧᱟ, ᱢᱟᱱᱮ ᱚᱲᱟᱜ ᱨᱮ ᱵᱞᱚᱜ ᱮᱛᱚᱦᱚᱵ ᱨᱮᱭᱟᱜ ᱢᱟᱱᱮ ᱥᱚᱢᱚᱭ ᱜᱮ ᱵᱟᱹᱞᱤᱧ ᱧᱟᱢ ᱞᱮᱫᱟ, ᱩᱱᱟᱹᱜ ᱟᱸᱠ ᱵᱟᱸᱠ ᱞᱤᱧ ᱪᱟᱞᱟᱜ ᱠᱟᱱᱟ᱾ ᱢᱟᱱᱮ ᱫᱮᱵᱤ ᱧᱮᱞ ᱞᱤᱧ ᱪᱟᱞᱟᱜ ᱠᱟᱱᱟ, ᱫᱮᱵᱤ ᱢᱮᱞᱟ ᱧᱮᱞ, ᱢᱮᱞᱟ ᱧᱮᱞ ᱞᱤᱧ ᱪᱟᱞᱟᱜ ᱠᱟᱱᱟ᱾ ᱟᱹᱰᱤ ᱟᱸᱠ ᱵᱟᱸᱠ᱾ ᱟᱨ 15 ᱢᱤᱱᱤᱴ ᱢᱮᱱᱟᱜᱼᱟ ᱴᱟᱭᱤᱢ ᱜᱟᱹᱰᱤ ᱨᱮᱭᱟᱜ, ᱟᱫᱚ ᱚᱱᱟᱛᱮ ᱟᱞᱮ ᱟᱹᱛᱩ ᱨᱮᱱ ᱦᱚᱲ ᱫᱚᱠᱚ ᱥᱮᱱ ᱪᱟᱵᱟᱭᱮᱱᱟ, ᱟᱹᱞᱤᱧ ᱜᱮᱞᱤᱧ ᱛᱟᱭᱚᱢ ᱠᱟᱱᱟ ᱟᱨ ᱥᱟᱭᱠᱮᱞ ᱛᱮ ᱟᱸᱠ ᱵᱟᱸᱠ ᱞᱤᱧ ᱪᱟᱞᱟᱜ ᱠᱟᱱᱟ᱾ ᱛᱚ ᱟᱹᱞᱤᱧᱟᱜ ᱪᱮᱱᱮᱞ ᱨᱮ ᱚᱠᱚᱭ ᱠᱚ ᱱᱟᱣᱟ ᱜᱮᱭᱟ ᱯᱮ, ᱟᱹᱞᱤᱧᱟᱜ ᱵᱞᱚᱜ ᱧᱮᱞ ᱞᱟᱹᱜᱤᱫ, ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧᱟᱜ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱛᱚ ᱴᱷᱤᱠ ᱜᱮᱭᱟ, ᱪᱚᱞᱚ ᱵᱚᱱ ᱧᱟᱯᱟᱢᱟ ᱦᱟᱸᱰᱮ᱾ ᱛᱚ ᱜᱟᱹᱰᱤ, ᱟᱞᱮ ᱫᱚ ᱢᱚᱴᱚᱨ ᱛᱮᱦᱚᱸ ᱵᱟᱞᱮ ᱪᱟᱞᱟᱜ ᱠᱟᱱᱟ, ᱛᱟᱨᱯᱚᱨᱮ ᱴᱳᱴᱳ ᱛᱮᱦᱚᱸ ᱵᱟᱞᱮ ᱪᱟᱞᱟᱜ ᱠᱟᱱᱟ, ᱟᱞᱮ ᱫᱚᱞᱮ ᱪᱟᱞᱟᱜᱼᱟ ᱨᱮᱞ ᱛᱮ᱾ ᱛᱚ ᱟᱨ 15 ᱢᱤᱱᱤᱴ ᱥᱚᱢᱚᱭ ᱢᱮᱱᱟᱜᱼᱟ, ᱛᱚ ᱚᱱᱟ ᱨᱮᱜᱮ ᱪᱟᱞᱟᱜ ᱦᱩᱭᱩᱜᱼᱟ ᱩᱥᱟᱹᱨᱟ᱾ ᱛᱚ ᱴᱷᱤᱠ ᱜᱮᱭᱟ, ᱦᱟᱸᱰᱮ ᱵᱚᱱ ᱧᱟᱯᱟᱢᱟ ᱨᱮᱞ ᱜᱟᱹᱰᱤ ᱨᱮ, ᱪᱟᱞᱟᱣ ᱞᱮᱱ ᱜᱮᱵᱚᱱ᱾ ᱛᱚ ᱜᱟᱭᱤᱥ, ᱱᱚᱜᱼᱚ ᱱᱚᱝᱠᱟ ᱧᱮᱞᱮᱫ ᱞᱤᱧᱟᱹ ᱯᱮ, ᱱᱚᱜᱼᱚ ᱱᱚᱝᱠᱟ ᱨᱮᱞ ᱞᱟᱭᱤᱱ ᱟᱲᱮ ᱨᱮ ᱢᱮᱱᱟᱜ ᱞᱤᱧᱟ ᱟᱨ ᱥᱴᱮᱥᱚᱱ ᱞᱤᱧ ᱪᱟᱞᱟᱜ ᱠᱟᱱᱟ ᱜᱟᱹᱰᱤ ᱫᱮᱡᱚᱜ᱾ ᱛᱚ ᱴᱟᱭᱤᱢ ᱵᱟᱹᱱᱩᱜᱼᱟ ᱵᱮᱥᱤ, ᱟᱨ 6 ᱢᱤᱱᱤᱴ ᱜᱟᱱ ᱴᱟᱭᱤᱢ ᱢᱮᱱᱟᱜᱼᱟ᱾ ᱛᱚ ᱪᱟᱞᱟᱜ ᱠᱟᱱᱟᱞᱤᱧ ᱵᱟᱹᱦᱩ ᱟᱨ ᱤᱧ, ᱟᱨ ᱩᱱᱤ ᱫᱚ ᱩᱭᱩᱝ ᱪᱤᱸᱰᱩᱜ ᱠᱚᱭᱚᱜ ᱫᱟᱭ, ᱪᱮᱫ ᱠᱚ ᱠᱚᱭᱚᱜ ᱫᱟᱭ᱾ ᱜᱟᱹᱰᱤ ᱜᱮ ᱵᱟᱝ ᱦᱮᱡ ᱠᱟᱱᱟ᱾ ᱛᱚ ᱴᱷᱤᱠ ᱜᱮᱭᱟ, ᱧᱮᱞ ᱯᱮ ᱱᱤᱭᱟᱹ ᱵᱞᱚᱜ ᱨᱮ ᱠᱚᱱᱴᱤᱱᱤᱭᱩ, ᱟᱨ ᱚᱠᱟᱛᱮ ᱛᱮᱦᱮᱧ ᱫᱟᱬᱟᱱ ᱞᱤᱧ ᱪᱟᱞᱟᱜ ᱠᱟᱱᱟ ᱚᱱᱟᱜᱮ ᱱᱤᱭᱟᱹ ᱵᱞᱚᱜ ᱨᱮᱯᱮ ᱧᱮᱞ ᱛᱟᱵᱚᱱᱟ᱾ ᱛᱚ ᱫᱮᱞᱟ ᱵᱚᱱ᱾ ᱜᱟᱭᱤᱥ, ᱱᱚᱜᱼᱚ ᱱᱚᱝᱠᱟ ᱧᱮᱞᱮᱫ ᱠᱚᱣᱟ ᱯᱮ, ᱟᱹᱞᱤᱧ ᱠᱷᱚᱱ ᱞᱟᱦᱟ ᱨᱮᱠᱚ ᱦᱮᱡ ᱡᱟᱣᱨᱟ ᱟᱠᱟᱱᱟ ᱯᱨᱚᱛᱤᱢᱟ ᱛᱟᱠᱚ᱾ ᱟᱨ ᱯᱨᱚᱛᱤᱢᱟ ᱯᱮ ᱧᱮᱞᱮ ᱠᱟᱱᱟ, ᱥᱟᱹᱲᱤ ᱵᱟᱸᱫᱮ ᱟᱠᱟᱱᱟᱭ᱾ ᱞᱟᱦᱟ ᱨᱮ ᱦᱮᱡ ᱨᱮᱰᱤ ᱟᱠᱟᱱᱟᱭ ᱯᱨᱚᱛᱤᱢᱟ ᱫᱚ᱾ ᱟᱨ ᱟᱭᱢᱟ ᱦᱚᱲ ᱞᱮ ᱦᱮᱡ ᱟᱠᱟᱱᱟ, ᱟᱨ ᱱᱤᱛ ᱨᱮᱦᱚᱸ ᱜᱟᱹᱰᱤ ᱵᱟᱝ ᱦᱮᱡ ᱟᱠᱟᱱᱟ᱾ ᱛᱚ ᱜᱟᱹᱰᱤ ᱦᱮᱡ ᱞᱮᱱ ᱜᱮ, ᱛᱟᱨᱯᱚᱨ ᱞᱮ ᱪᱟᱞᱟᱜᱼᱟ᱾ ᱦᱟᱱᱮ ᱦᱟᱱᱠᱟ ᱫᱚ ᱦᱟᱱᱮ ᱦᱟᱸᱰᱮ ᱨᱚᱢᱮᱥ, ᱜᱩᱞᱟᱹᱯᱤ, ᱟᱨ ᱱᱤᱭᱟᱹ ᱟᱲᱮ ᱫᱚ ᱥᱴᱮᱥᱚᱱ ᱨᱮᱱᱟᱜ ᱫᱩᱣᱟᱹᱨ ᱠᱟᱱᱟ᱾ ᱛᱚ ᱴᱷᱤᱠ ᱜᱮᱭᱟ ᱜᱟᱭᱤᱥ, ᱠᱚᱱᱴᱤᱱᱤᱭᱩ ᱧᱮᱞ ᱯᱮ ᱱᱤᱭᱟᱹ ᱵᱞᱚᱜ ᱨᱮ᱾ ᱟᱨ ᱞᱟᱦᱟ ᱥᱮᱫ ᱩᱫᱩᱜ ᱤᱧ ᱪᱮᱥᱴᱟᱭᱟ, ᱟᱹᱰᱤ ᱢᱚᱡᱽ ᱯᱮ ᱵᱩᱡᱷᱟᱹᱣᱟ ᱛᱮᱦᱮᱧᱟᱜ ᱵᱞᱚᱜ ᱵᱷᱤᱰᱤᱭᱳ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱫᱩᱲᱩᱵ ᱠᱟᱱᱟᱞᱤᱧ ᱥᱴᱮᱥᱚᱱ ᱨᱮᱜᱮ, ᱵᱟᱹᱦᱩ ᱟᱨ ᱤᱧ᱾ ᱛᱚ ᱜᱟᱹᱰᱤ ᱫᱚ ᱪᱮᱫ ᱯᱮ ᱢᱮᱱᱟ, ᱴᱟᱭᱤᱢ ᱠᱚ ᱪᱮᱧᱡᱽ ᱠᱮᱫᱟ ᱟᱨ ᱵᱚᱱᱫᱚ ᱠᱮᱫᱟ ᱠᱚ 4ᱴᱟ ᱨᱮᱞ ᱫᱚ᱾ ᱟᱨ ᱱᱤᱛᱚᱜ ᱫᱚ ᱥᱴᱮᱥᱚᱱ ᱞᱤᱧ ᱫᱩᱲᱩᱵ ᱠᱟᱱᱟ᱾ ᱟᱨ ᱱᱤᱛᱚᱜ ᱫᱚ ᱢᱮᱱᱟᱜᱼᱟ 6:30ᱴᱟ ᱥᱚᱢᱚᱭ ᱜᱟᱹᱰᱤ᱾ ᱛᱚ 6:30ᱴᱟ ᱥᱚᱢᱚᱭ ᱜᱮ ᱪᱟᱞᱟᱜ ᱦᱩᱭᱩᱜ ᱠᱟᱱᱟ, ᱟᱨ ᱧᱤᱫᱟᱹ ᱪᱟᱵᱟᱜᱼᱟ ᱱᱤᱝᱠᱟ᱾ ᱢᱟᱱᱮ ᱪᱮᱫ ᱯᱮ ᱢᱮᱱᱟ, ᱯᱩᱨᱟᱹ ᱜᱮ ᱢᱟᱱᱮ ᱟᱹᱰᱤ ᱫᱩᱠᱷᱚ ᱨᱮᱱᱟᱜ ᱵᱤᱥᱚᱭ ᱠᱟᱱᱟ᱾ ᱟᱹᱰᱤ ᱟᱢᱪᱚᱢᱠᱟ ᱛᱮ ᱜᱟᱹᱰᱤ ᱠᱚ ᱢᱟᱱᱮ ᱠᱚ ᱵᱚᱱᱫᱚ ᱠᱮᱫᱟ᱾ ᱛᱚ ᱵᱚᱞᱚ ᱠᱚᱜᱼᱟ ᱞᱤᱧ ᱯᱟᱨᱠ ᱨᱮ ᱱᱟᱥᱮᱭᱟᱜ, ᱠᱤᱱᱛᱩ ᱵᱟᱝ ᱦᱩᱭ ᱞᱮᱱᱟ ᱵᱚᱞᱚ᱾ ᱯᱟᱨᱠ ᱨᱮ ᱵᱚᱞᱚᱜ ᱞᱤᱧ ᱢᱮᱱ ᱞᱮᱫᱟ ᱠᱟᱞᱤᱭᱟᱜᱚᱸᱡᱽ ᱨᱮ, ᱟᱨ ᱛᱚ ᱵᱟᱝ ᱦᱩᱭ ᱞᱮᱱᱟ ᱚᱱᱟ ᱫᱚ᱾ ᱪᱮᱫᱟᱜ ᱪᱚ ᱜᱟᱹᱰᱤ ᱠᱚ ᱵᱚᱱᱫᱚ ᱠᱮᱫᱟ, 4ᱴᱟ ᱴᱨᱮᱱ ᱛᱮᱞᱤᱧ ᱪᱟᱞᱟᱣ ᱠᱚᱜᱼᱟ ᱵᱚᱞᱮ, ᱟᱨ ᱪᱟᱞᱟᱣ ᱠᱟᱛᱮ ᱞᱟᱦᱟ ᱯᱟᱨᱠ ᱞᱤᱧ ᱵᱚᱞᱚ ᱠᱚᱜᱼᱟ᱾ ᱟᱨ ᱯᱟᱨᱠ ᱨᱮ ᱵᱚᱞᱚ ᱵᱟᱲᱟ ᱠᱟᱛᱮ ᱜᱮ ᱛᱟᱨᱯᱚᱨᱮ ᱛᱷᱚᱲᱟ ᱞᱤᱧ ᱫᱟᱬᱟ ᱠᱮᱭᱟ, ᱛᱟᱨᱯᱚᱨᱮ ᱵᱚᱞᱮ ᱚᱲᱟᱜ ᱞᱤᱧ ᱦᱮᱡ ᱠᱚᱜᱼᱟ᱾ ᱛᱚ ᱵᱟᱝ ᱦᱩᱭ ᱞᱮᱱᱟ᱾ ᱛᱚ ᱴᱷᱤᱠ ᱜᱮᱭᱟ, ᱠᱚᱱᱴᱤᱱᱤᱭᱩ ᱧᱮᱞ ᱯᱮ᱾ ᱟᱨ ᱦᱟᱱᱟ ᱨᱮ ᱢᱮᱱᱟᱜᱼᱟ ᱦᱟᱱᱮ, ᱚᱱᱟ ᱫᱚ ᱠᱳᱞᱠᱟᱛᱟ ᱨᱮᱱᱟᱜ ᱨᱮᱞ ᱛᱤᱸᱜᱩ ᱠᱟᱱᱟ, ᱛᱚ ᱠᱳᱞᱠᱟᱛᱟ ᱰᱟᱭᱨᱮᱠᱴ ᱪᱟᱞᱟᱜᱼᱟ᱾ ᱦᱟᱱᱮ ᱦᱟᱱᱠᱟ ᱢᱮᱱᱟᱜᱼᱟ᱾ ᱟᱨ ᱦᱟᱱᱮ ᱰᱟᱭᱨᱮᱠᱴ ᱯᱮ ᱧᱮᱞ ᱫᱟᱲᱮᱭᱟᱜ ᱠᱟᱱᱟ ᱦᱟᱱᱟ ᱥᱟ, ᱛᱚ ᱚᱱᱛᱮ ᱫᱚ ᱵᱟᱝᱞᱟᱫᱮᱥ ᱢᱮᱱᱟᱜᱼᱟ᱾ ᱥᱮᱥ ᱵᱚᱰᱟᱨ ᱨᱮ ᱢᱮᱱᱟᱜ ᱞᱤᱧᱟᱹ ᱱᱚᱸᱰᱮ ᱜᱮ, ᱢᱟᱱᱮ ᱨᱟᱫᱷᱤᱠᱟᱯᱩᱨ ᱨᱮᱱᱟᱜ ᱵᱚᱰᱟᱨ ᱞᱟᱭᱤᱱ ᱨᱮᱜᱮ ᱱᱚᱸᱰᱮ ᱜᱮ ᱢᱮᱱᱟᱜᱼᱟ ᱥᱴᱮᱥᱚᱱ᱾ ᱛᱚ ᱴᱷᱤᱠ ᱜᱮᱭᱟ, ᱠᱚᱱᱴᱤᱱᱤᱭᱩ ᱧᱮᱞ ᱯᱮ ᱱᱤᱭᱟᱹ ᱵᱞᱚᱜ ᱪᱟᱞᱟᱣ ᱞᱟᱹᱜᱤᱫ᱾ क्यों हो तुम शर्माई हुई सी, लगती हो कुछ घबराई हुई सी। क्यों हो तुम शर्माई हुई सी, लगती हो कुछ घबराई हुई सी। ढलता हुआ सा आंचल क्यों है, ये मेरे दिल में हलचल क्यों है? मेरे सवालों का जवाब दो, दो। ᱜᱟᱭᱤᱥ, ᱪᱮᱫ ᱠᱚ ᱢᱮᱱᱟ, ᱯᱩᱨᱟᱹ ᱧᱤᱫᱟᱹ ᱪᱟᱵᱟᱭᱮᱱᱟ ᱱᱟ, ᱯᱩᱨᱟᱹ ᱟᱞᱮ ᱞᱮ ᱦᱮᱡ ᱠᱟᱱᱟ 5ᱴᱟ ᱨᱮ, ᱟᱨ ᱥᱟᱲᱮ ᱪᱟᱨᱴᱟ ᱠᱟᱱᱟ, ᱟᱨ ᱱᱤᱛ ᱩᱛᱟᱹᱨ ᱜᱟᱭᱤᱥ ᱜᱟᱹᱰᱤ ᱦᱮᱡ ᱮᱱᱟ, ᱱᱤᱛ ᱩᱛᱟᱹᱨ 5:30 ᱵᱟᱡᱟᱣ ᱠᱟᱛᱮ᱾ ᱚᱱᱟ ᱯᱮ ᱧᱮᱞ ᱫᱟᱲᱮᱭᱟᱜ ᱠᱟᱱᱟ, ᱚᱱᱟ ᱯᱮ ᱧᱮᱞ ᱫᱟᱲᱮᱭᱟᱜ ᱠᱟᱱᱟ, ᱦᱮᱡ ᱮᱱᱟ᱾ ᱴᱷᱤᱠ ᱜᱮᱭᱟ, ᱨᱮᱞ ᱜᱟᱹᱰᱤ ᱨᱮᱜᱮ ᱫᱮᱡ ᱠᱟᱛᱮ ᱪᱟᱞᱟᱣ ᱞᱮᱱᱟ, ᱧᱮᱞ ᱯᱮ᱾ ᱪᱮᱫ ᱯᱮ ᱢᱮᱱᱟ ᱜᱟᱭᱤᱥ? ᱟᱞᱮ ᱛᱟᱲᱟ ᱛᱟᱲᱤ ᱟᱹᱰᱤ ᱪᱟᱵᱟᱭᱮᱱᱟ, ᱟᱨ ᱧᱤᱫᱟᱹ ᱠᱟᱱ ᱛᱮ ᱠᱮᱢᱨᱟ ᱩᱱᱟᱹᱜ ᱢᱚᱡᱽ ᱵᱟᱝ ᱧᱮᱞᱚᱜ ᱠᱟᱱᱟ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱜᱟᱹᱰᱤ ᱨᱮᱞᱤᱧ ᱫᱮᱡ ᱠᱟᱱᱟ ᱱᱤᱛᱚᱜ, ᱠᱮᱵᱚᱞ ᱜᱮ ᱜᱟᱹᱰᱤ ᱦᱮᱡ ᱮᱱᱟ᱾ ᱟᱨ ᱠᱮᱵᱚᱞ ᱜᱮᱞᱮ ᱫᱮᱡ ᱮᱱᱟ, ᱱᱤᱛᱚᱜ ᱜᱟᱹᱰᱤ ᱵᱚᱞᱚᱭᱮᱱᱟ᱾ ᱟᱨ ᱵᱟᱹᱦᱩ ᱦᱟᱹᱱᱤ᱾ ᱛᱚ ᱫᱮᱞᱟ 4ᱴᱟ ᱨᱮᱞᱮ ᱦᱮᱡ ᱠᱟᱱᱟ᱾ ᱟᱨ 4ᱴᱟ ᱨᱮ ᱦᱮᱡ ᱠᱟᱛᱮ ᱜᱟᱹᱰᱤ ᱱᱤᱛᱚᱜ ᱦᱮᱡ ᱠᱟᱛᱮ ᱵᱚᱞᱚᱭᱮᱱᱟ᱾ ᱟᱞᱮ ᱱᱤᱭᱟᱹ ᱠᱚᱨᱮ ᱜᱮᱞᱮ ᱫᱟᱬᱟ ᱵᱟᱲᱟᱭ ᱠᱟᱱ ᱛᱟᱦᱮᱱᱟ ᱯᱟᱜᱽᱞᱟ ᱞᱮᱠᱟ᱾ ᱛᱚ ᱴᱷᱤᱠ ᱜᱮᱭᱟ ᱜᱟᱭᱤᱥ, ᱪᱟᱞᱟᱣ ᱞᱮᱱ ᱜᱮᱞᱮ ᱠᱟᱞᱤᱭᱟᱜᱚᱸᱡᱽ᱾ ᱟᱨ ᱞᱟᱦᱟ ᱥᱮᱱᱟᱜ ᱵᱞᱚᱜ ᱵᱚᱱ ᱧᱮᱞᱟ ᱚᱱᱛᱮ ᱨᱮᱜᱮ᱾ ᱱᱩᱭ ᱜᱤᱫᱽᱨᱟᱹ ᱛᱟᱦᱟᱨᱮ ᱚᱨ ᱫᱟ᱾ गाइस, भीड़ है, दला, दला। दला। और भीड़। ᱦᱟᱱᱟ ᱥᱟ? ᱛᱚ ᱯᱷᱟᱭᱱᱟᱞᱤ ᱱᱤᱛᱚᱜ ᱞᱮ ᱦᱮᱡ ᱥᱮᱴᱮᱨ ᱮᱱᱟ ᱠᱟᱞᱤᱭᱟᱜᱚᱸᱡᱽ᱾ ᱟᱨ ᱨᱚᱣᱱᱟ ᱠᱟᱱᱟᱞᱮ, ᱦᱟᱱᱛᱮ ᱞᱮ ᱪᱟᱞᱟᱜ ᱠᱟᱱᱟ ᱵᱷᱤᱛᱨᱤ ᱥᱮᱫ᱾ ᱯᱩᱨᱟᱹ ᱜᱟᱹᱰᱤ ᱵᱷᱤᱲ ᱮᱱᱟ, ᱯᱩᱨᱟᱹ, ᱵᱟᱯ ᱨᱮ, ᱯᱩᱨᱟᱹ ᱜᱟᱹᱰᱤ ᱵᱷᱤᱲ᱾ ᱟᱨ ᱯᱷᱮᱰ ᱵᱟᱞᱮ ᱫᱟᱲᱮᱭᱟᱜ ᱠᱟᱱᱟ, ᱠᱷᱟᱹᱞᱤ ᱯᱩᱨᱟᱹ ᱢᱟᱱᱮ ᱧᱮᱞ ᱠᱮᱫ ᱜᱮᱭᱟ ᱯᱮ ᱪᱮᱫᱠᱟ ᱦᱚᱲ ᱠᱚ᱾ ᱟᱨ ᱦᱚᱲ ᱢᱟ ᱱᱤᱛᱚᱜ ᱫᱩᱠ ᱫᱩᱠ ᱤᱧ ᱟᱹᱭᱠᱟᱹᱣᱮᱫ ᱠᱟᱱ ᱜᱮᱭᱟ᱾ ᱴᱷᱤᱠ ᱜᱮᱭᱟ, ᱪᱟᱞᱟᱣ ᱞᱟᱹᱜᱤᱫ ᱵᱚᱱ ᱞᱟᱦᱟ ᱥᱮᱫ, ᱦᱟᱱᱛᱮ ᱵᱷᱤᱛᱨᱤ ᱥᱮᱫ ᱵᱚᱱ ᱪᱟᱞᱟᱜᱼᱟ᱾ ᱟᱫᱚ ᱯᱷᱮᱰᱚᱜ ᱠᱟᱱᱟᱞᱤᱧ᱾ ᱟᱫᱚ ᱡᱚᱝᱥᱚᱱ ᱠᱷᱚᱱ ᱞᱤᱧ ᱯᱷᱮᱰᱚᱜ ᱠᱟᱱᱟ ᱜᱟᱭᱤᱥ, ᱟᱨ ᱦᱟᱱᱮ ᱡᱚᱝᱥᱚᱱ ᱞᱟᱛᱟᱨ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱯᱮ ᱠᱚᱱᱴᱤᱱᱤᱭᱩ ᱱᱤᱭᱟᱹ ᱵᱞᱚᱜ ᱵᱷᱤᱰᱤᱭᱳ ᱨᱮ᱾ ᱟᱯᱮ ᱫᱚᱯᱮ ᱞᱟᱦᱟᱣ ᱠᱟᱱᱟ ᱥᱮ? Hello, hello. I'm here. ᱦᱮᱸ? ᱜᱳ ᱴᱩ᱾ ᱤᱧ ᱵᱷᱤᱰᱤᱭᱳ ᱨᱟᱠᱟᱵ, ᱤᱧ ᱵᱷᱤᱰᱤᱭᱳ ᱨᱟᱠᱟᱵ᱾ ᱟᱭᱢᱟ ᱡᱟᱦᱟᱸ ᱨᱮᱜᱮᱧ ᱪᱟᱞᱟᱜ ᱠᱟᱱᱟ, ᱥᱮ ᱯᱟᱱ ᱞᱮ ᱛᱤᱸᱜᱩ ᱵᱟᱲᱟ ᱟᱠᱟᱱᱟ᱾ ᱟᱨ ᱦᱟᱱᱮ ᱦᱟᱸᱰᱮ ᱵᱤᱡᱚᱭ ᱦᱮᱡ ᱮᱱᱟᱭ ᱱᱤᱛᱚᱜ ᱦᱟᱱᱛᱮ ᱠᱷᱚᱡ᱾ ᱟᱨ ᱱᱤᱛᱚᱜ ᱫᱟᱬᱟᱱ ᱠᱟᱱᱟᱞᱮ, ᱵᱟᱡᱟᱨ ᱠᱚ ᱢᱮᱱᱟᱜ ᱠᱚᱣᱟ ᱱᱚᱰᱮ᱾ ᱴᱷᱤᱠ ᱜᱮᱭᱟ, ᱧᱮᱞ ᱠᱟᱛᱮ ᱜᱮ ᱩᱫᱩᱜ ᱟᱯᱮ ᱠᱟᱱᱟ᱾ ᱯᱷᱟᱭᱱᱟᱞᱤ ᱜᱟᱭᱤᱥ, ᱧᱮᱞ ᱫᱟᱲᱮᱭᱟᱞᱮ ᱠᱟᱱᱟ ᱯᱮ, ᱱᱚᱝᱠᱟ ᱪᱟᱞᱟᱜ ᱛᱮᱜᱮ ᱢᱮᱱᱟᱜ ᱞᱮᱭᱟ᱾ ᱠᱟᱞᱤᱭᱟᱜᱚᱸᱡᱽ ᱞᱮ ᱵᱚᱞᱚ ᱟᱠᱟᱱᱟ ᱟᱨ ᱱᱚᱣᱟ ᱟᱲᱮ ᱛᱮᱞᱮ ᱪᱟᱞᱟᱜ ᱠᱟᱱᱟ᱾ ᱟᱨ ᱦᱚᱲ ᱦᱚᱸᱯᱮ ᱧᱮᱞᱮᱫ ᱠᱚᱣᱟ, ᱟᱭᱢᱟ ᱰᱷᱮᱨ ᱦᱚᱲ ᱜᱮᱠᱚ ᱪᱟᱞᱟᱣ ᱠᱟᱱᱟ᱾ ᱟᱨ ᱱᱚᱜᱼᱚ ᱱᱚᱝᱠᱟ ᱢᱤᱥᱴᱤ ᱫᱚᱠᱟᱱ ᱠᱚᱨᱮ ᱠᱚ ᱵᱚᱞᱚ ᱵᱟᱲᱟᱣ ᱠᱟᱱᱟ᱾ ᱟᱨ ᱱᱚᱜᱼᱚ ᱱᱚᱝᱠᱟ ᱥᱚᱲᱚᱠ ᱨᱮ ᱦᱚᱲ ᱯᱮ ᱧᱮᱞᱮᱫ ᱠᱚᱣᱟ ᱞᱟᱦᱟ ᱞᱟᱦᱟᱛᱮ, ᱟᱞᱮ ᱞᱟᱦᱟ ᱞᱟᱦᱟᱛᱮ ᱟᱹᱰᱤ ᱟᱭᱢᱟ ᱦᱚᱲ ᱜᱮᱞᱮ ᱪᱟᱞᱟᱣ ᱠᱟᱱᱟ᱾ ᱟᱨ ᱨᱮᱹᱞ ᱠᱚᱨᱮ ᱢᱟ ᱠᱟᱡᱟᱠ ᱜᱮ ᱵᱷᱤᱲ ᱯᱮ ᱧᱮᱞ ᱠᱮᱫ ᱜᱮᱭᱟ᱾ প্রশ্ন করা হবে, উত্তর বলতে পারলে সঙ্গে সঙ্গে পুরস্কার। আর কিছুক্ষণের মধ্যেই আমাদের পুজো মণ্ডপে শুরু হবে স্পট কুইজ প্রতিযোগিতা। প্রশ্ন বলতে পারলেই সঙ্গে সঙ্গে পুরস্কার। গত 2-3 বছর ধরে আমরা শুরু করেছি স্পট কুইজ প্রতিযোগিতা। সেই প্রতিযোগিতার কিছুক্ষণের মধ্যেই আমাদের শুরু হবে। বাঘাযতীন ক্লাবের পক্ষ থেকে আগত সকল দর্শনার্থীদের জানানো যাচ্ছে শুভ শারদীয়ার প্রীতি ও শুভেচ্ছা ও তৎসহ অভিনন্দন। ক্লাবের পক্ষ থেকে আমরা ধন্যবাদ জানাই কালিয়াগঞ্জ পুলিশ প্রশাসনকে, আমরা ধন্যবাদ জানাই কালিয়াগঞ্জ মিউনিসিপ্যালিটিকে, আমরা ধন্যবাদ জানাই কালিয়াগঞ্জ ব্যবসায়ী সমিতিকে, আমরা ধন্যবাদ জানাই ইলেকট্রিসিটি ডিপার্টমেন্টকে। আমরা ক্লাবের পক্ষ থেকে ধন্যবাদ জানাচ্ছি ইলেকট্রিসিটি ডিপার্টমেন্টকে। আর কিছুক্ষণের মধ্যেই ক্লাবে শুরু হবে স্পট কুইজ প্রতিযোগিতা। ᱛᱚ ᱯᱷᱟᱭᱱᱟᱞᱤ ᱜᱟᱭᱤᱥ, ᱧᱮᱞ ᱫᱟᱲᱮᱭᱟᱜ ᱠᱟᱱᱟ ᱯᱮ, ᱦᱚᱸᱜᱼᱚ ᱱᱚᱝᱠᱟ ᱵᱚᱞᱚᱜ ᱛᱮᱜᱮ ᱢᱮᱱᱟᱜ ᱞᱮᱭᱟ ᱵᱷᱤᱛᱨᱤ ᱥᱮᱫ᱾ ᱟᱨ ᱦᱚᱸᱜᱼᱚ ᱱᱚᱝᱠᱟ ᱞᱟᱭᱴᱤᱝ ᱨᱮᱱᱟᱜ ᱰᱤᱡᱟᱭᱤᱱ ᱯᱮᱱᱰᱮᱞ ᱨᱮᱱᱟᱜ ᱧᱮᱞ ᱫᱟᱲᱮᱭᱟᱜ ᱠᱟᱱᱟ ᱯᱮ, ᱟᱹᱰᱤ ᱜᱮ ᱟᱹᱰᱤ ᱢᱚᱡᱽ ᱧᱮᱞᱚᱜ ᱠᱟᱱᱟ ᱜᱟᱭᱤᱥ᱾ ᱟᱨ ᱟᱞᱮ ᱫᱚ ᱪᱟᱞᱟᱣ ᱛᱮᱜᱮ ᱢᱮᱱᱟᱜ ᱞᱮᱭᱟ ᱞᱟᱦᱟ ᱥᱮᱫ ᱜᱮ, ᱟᱨ ᱵᱟᱞᱮ ᱛᱤᱭᱳᱜ ᱮᱫᱟ᱾ ᱟᱹᱰᱤ ᱵᱷᱤᱛᱨᱤ ᱜᱩᱞᱤ ᱠᱟᱱᱟ, ᱧᱮᱞ ᱫᱟᱲᱮᱭᱟᱜ ᱠᱟᱱᱟ ᱯᱮ᱾ ᱯᱩᱨᱟᱹ ᱵᱷᱤᱰᱤᱭᱳ ᱢᱟᱱᱮ ᱯᱩᱨᱟᱹ ᱨᱮᱰᱤᱝ ᱛᱮ ᱪᱟᱞᱟᱜ ᱠᱟᱱᱟ, ᱛᱟᱣ ᱵᱟᱞᱮ ᱛᱤᱭᱳᱜ ᱮᱫᱟ ᱟᱨᱠᱤ, ᱧᱮᱞ ᱫᱟᱲᱮᱭᱟᱜ ᱠᱟᱱᱟ ᱯᱮ᱾ ᱛᱚ ᱴᱷᱤᱠ ᱜᱮᱭᱟ, ᱦᱚᱸᱜᱼᱚ ᱱᱚᱝᱠᱟ ᱪᱟᱞᱟᱜ ᱛᱮᱜᱮ ᱢᱮᱱᱟᱜ ᱞᱮᱭᱟ, ᱪᱟᱞᱟᱜ ᱛᱮᱜᱮ ᱢᱮᱱᱟᱜ ᱞᱮᱭᱟ᱾ ᱟᱨ ᱯᱷᱟᱭᱱᱟᱞᱤ ᱱᱤᱛᱚᱜ ᱞᱮ ᱛᱤᱭᱳᱜ ᱟᱹᱜᱩ ᱠᱟᱫᱟ ᱱᱟᱦᱟᱜ᱾ ᱟᱹᱰᱤ ᱜᱩᱞᱤ ᱵᱷᱤᱛᱨᱤ ᱨᱮ ᱢᱮᱱᱟᱜᱼᱟ ᱮᱠᱫᱚᱢ ᱯᱮᱱᱰᱮᱞ ᱫᱚ᱾ ᱧᱮᱞ ᱫᱟᱲᱮᱭᱟᱜ ᱠᱟᱱᱟ ᱯᱮ ᱦᱚᱸᱜᱼᱚ ᱱᱚᱝᱠᱟ ᱟᱹᱰᱤ ᱢᱚᱡᱽ, ᱟᱨ ᱦᱚᱲ ᱦᱚᱸᱠᱚ ᱦᱮᱡ ᱟᱠᱟᱱᱟ ᱟᱭᱢᱟ ᱰᱷᱮᱨ ᱜᱮ, ᱟᱨᱦᱚᱸ ᱧᱮᱧᱮᱞ ᱦᱚᱲ᱾ ᱛᱚ ᱦᱚᱸᱜᱼᱚ ᱱᱚᱝᱠᱟ ᱜᱟᱭᱤᱥ, ᱧᱮᱞ ᱫᱟᱲᱮᱭᱟᱠᱚ ᱠᱟᱱᱟ ᱯᱮ ᱜᱚᱴᱟ᱾ ᱟᱨ ᱯᱷᱟᱭᱱᱟᱞᱤ ᱜᱟᱭᱤᱥ, ᱦᱚᱸᱜᱼᱚ ᱱᱚᱝᱠᱟ ᱯᱮ ᱧᱮᱞ ᱫᱟᱲᱮᱭᱟᱫᱟ, ᱛᱤᱭᱳᱜ ᱠᱤᱫᱟᱹᱧ ᱥᱮᱥ ᱨᱮ᱾ ᱛᱚ ᱯᱷᱟᱭᱱᱟᱞᱤ ᱜᱟᱭᱤᱥ, ᱚᱸᱰᱮ ᱠᱷᱚᱡ ᱞᱮ ᱩᱰᱩᱠ ᱮᱱᱟ, ᱟᱨ ᱚᱸᱰᱮ ᱠᱷᱚᱡ ᱩᱰᱩᱠ ᱠᱟᱛᱮ ᱱᱤᱛᱚᱜ ᱞᱟᱦᱟ ᱥᱮᱫ ᱞᱮ ᱛᱟᱲᱟᱢ ᱟᱠᱟᱫᱟ᱾ ᱟᱨ ᱦᱚᱲ ᱯᱮ ᱧᱮᱞᱮᱫ ᱠᱚᱣᱟ, ᱯᱩᱨᱟᱹ ᱜᱮ ᱟᱞᱮ ᱞᱟᱦᱟ ᱞᱟᱦᱟ ᱛᱮᱠᱚ ᱪᱟᱞᱟᱜ ᱠᱟᱱᱟ, ᱧᱮᱞ ᱫᱟᱲᱮ ᱠᱚ ᱠᱟᱱᱟ ᱯᱮ᱾ ᱟᱨ ᱟᱞᱮ ᱦᱚᱸᱞᱮ ᱪᱟᱞᱟᱜ ᱠᱟᱱᱟ, ᱟᱭᱢᱟ ᱦᱚᱲ ᱜᱮ ᱟᱞᱮ ᱦᱚᱸᱞᱮ ᱪᱟᱞᱟᱣ ᱠᱟᱱᱟ, ᱜᱚᱴᱟ ᱟᱹᱛᱩ ᱨᱤᱱᱤᱡ ᱦᱚᱲ ᱞᱮ ᱪᱟᱞᱟᱣ ᱠᱟᱱᱟ ᱫᱟᱬᱟᱱ᱾ ᱛᱚ ᱴᱷᱤᱠ ᱜᱮᱭᱟ, ᱟᱨ ᱜᱚᱴᱟ ᱵᱞᱚᱜ ᱫᱚ ᱱᱟᱦᱟᱜ ᱵᱟᱝ ᱦᱩᱭᱩᱜ ᱠᱟᱱ ᱛᱟᱵᱚᱱᱟ ᱛᱮᱦᱮᱧ ᱫᱚ ᱧᱮᱞ ᱫᱚ, ᱟᱨᱦᱚᱸ ᱵᱚᱱ ᱧᱟᱯᱟᱢᱟ ᱱᱮᱠᱥᱴ ᱯᱟᱨᱴ ᱨᱮ᱾ ᱴᱷᱤᱠ ᱜᱮᱭᱟ, ᱟᱨᱦᱚᱸ ᱱᱚᱝᱠᱟ ᱦᱚᱲ ᱯᱮ ᱧᱮᱞᱮᱫ ᱠᱚᱜᱮᱭᱟ, ᱟᱭᱢᱟ ᱰᱷᱮᱨ ᱦᱚᱲ᱾ ᱛᱚ ᱜᱟᱭᱤᱥ, ᱜᱚᱴᱟ ᱵᱞᱚᱜ ᱫᱚ ᱵᱟᱹᱧ ᱩᱫᱩᱜ ᱫᱟᱲᱮᱭᱟᱯᱮᱭᱟ ᱛᱮᱦᱮᱧ ᱫᱚ, ᱛᱚ ᱟᱨᱦᱚᱸ ᱯᱮ ᱧᱟᱢ ᱛᱟᱵᱚᱱᱟ ᱱᱟᱦᱟᱜ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱯᱮ, ᱟᱨᱦᱚᱸ ᱵᱚᱱ ᱧᱟᱯᱟᱢᱟ ᱱᱮᱠᱥᱴ ᱵᱞᱚᱜ ᱨᱮ᱾ ᱵᱟᱭ ᱵᱟᱭ᱾